ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱱᱤᱛᱚᱜ ᱫᱚᱧ ᱪᱟᱞᱟᱜ ᱠᱟᱱᱟ ᱵᱟᱲᱜᱮ ᱛᱮ ᱛᱷᱚᱲᱟ ᱜᱟᱱ ᱥᱟᱯᱷᱟᱭ ᱞᱟᱹᱜᱤᱫ᱾ ᱟᱫᱚ ᱫᱮᱞᱟ ᱚᱱᱛᱮ ᱜᱮᱵᱚᱱ ᱢᱚᱰᱷᱟ ᱞᱮᱱ ᱜᱮ᱾ ᱪᱮᱫᱟᱜ ᱱᱚᱣᱟ ᱫᱚ ᱥᱮᱠᱮᱱᱰ ᱯᱟᱨᱴ ᱵᱷᱤᱰᱤᱭᱳᱧ ᱵᱮᱱᱟᱣ ᱮᱫᱟ, ᱪᱮᱫᱟᱜ ᱪᱚᱝ ᱟᱨ ᱠᱷᱟᱡ ᱫᱚ ᱟᱹᱰᱤ ᱡᱮᱞᱮᱧᱚᱜᱼᱟ᱾ ᱟᱫᱚ ᱫᱮᱞᱟ ᱛᱤᱦᱤᱧ ᱱᱤᱛᱚᱜ ᱫᱚ ᱵᱟᱲᱜᱮ ᱥᱟᱯᱷᱟᱧ ᱪᱟᱞᱟᱜ ᱠᱟᱱᱟ᱾ ᱦᱚᱸᱜᱼᱚᱭ ᱵᱮᱜᱽ ᱨᱮ ᱛᱷᱚᱲᱟ ᱫᱟᱜ ᱢᱮᱱᱟᱜᱼᱟ ᱟᱨ ᱦᱟᱱᱮ ᱦᱟᱹᱥᱩᱣᱟᱹ ᱵᱷᱟᱹᱭ ᱦᱟᱹᱥᱩᱣᱟᱹ᱾ ᱟᱫᱚ ᱫᱮᱞᱟ ᱜᱟᱡᱟᱲ ᱚᱨ ᱛᱩᱫ ᱤᱧ ᱪᱟᱞᱟᱜᱼᱟ ᱛᱮᱦᱮᱧ ᱫᱚ, ᱦᱚᱸᱜᱼᱚᱭ ᱜᱟᱢᱪᱷᱟ ᱰᱮᱸᱜᱟ ᱠᱟᱛᱮ᱾ ᱟᱫᱚ ᱫᱮᱞᱟ ᱵᱚᱱ ᱢᱚᱰᱷᱟ ᱞᱮᱱ ᱜᱮ᱾ ᱟᱫᱚ ᱦᱚᱞᱟᱱᱚᱜ ᱱᱚᱝᱠᱟ ᱛᱮ ᱫᱟᱨᱮᱧ ᱨᱚᱦᱚᱭ ᱞᱮᱫᱟ, ᱚᱱᱟ ᱵᱚᱱ ᱧᱮᱞ ᱛᱚᱨᱟ ᱠᱟᱜ ᱞᱟᱹᱜᱤᱫ ᱥᱮ ᱤᱧ ᱜᱤᱧ ᱜᱮᱫᱚᱜᱼᱟ᱾ ᱦᱮᱸ, ᱱᱚᱣᱟᱴᱟᱜ ᱫᱚ ᱥᱤᱫᱷᱟᱹᱭᱮᱱᱟ ᱦᱟᱱᱮ, ᱟᱨ ᱠᱷᱟᱡ ᱫᱚ ᱢᱟᱱᱮ ᱦᱚᱸᱜᱼᱚ ᱱᱚᱝᱠᱟ ᱠᱟᱱᱟ ᱛᱷᱚᱨ, ᱦᱟᱱᱮ ᱧᱮᱞ ᱯᱮ, ᱱᱚᱣᱟᱴᱟᱜ ᱫᱚ ᱥᱤᱫᱷᱟᱹᱭᱮᱱᱟ, ᱦᱟᱱᱮ ᱦᱟᱱᱟᱴᱟᱜ ᱦᱚᱸ ᱥᱤᱫᱷᱟᱹᱭᱮᱱᱟ᱾ ᱛᱚᱵᱮ ᱱᱚᱣᱟ ᱫᱚ ᱢᱤᱫᱴᱮᱡ ᱟᱹᱛᱩ ᱦᱩᱭᱩᱜ ᱠᱟᱱᱟ᱾ ᱟᱫᱚ ᱫᱮᱞᱟ ᱥᱮ ᱱᱚᱝᱠᱟ ᱛᱮᱜᱮ ᱵᱚᱱ ᱪᱟᱞᱟᱣ ᱞᱮᱱ ᱜᱮ᱾ ᱦᱮᱸ, ᱱᱚᱣᱟ ᱫᱚ ᱱᱚᱜᱼᱚᱭ ᱥᱚᱨᱠᱟᱨᱤ ᱚᱲᱟᱜ ᱵᱮᱱᱟᱜ ᱠᱟᱱᱟ᱾ ᱟᱨ ᱮᱭ ᱠᱚᱲᱟ ᱠᱚ, ᱪᱮᱫ ᱯᱮ ᱪᱤᱠᱟᱹᱭᱮᱫᱟ? ᱛᱚᱵᱮ ᱥᱮᱴᱮᱨᱮᱱᱟ᱾ ᱱᱚᱣᱟ ᱫᱚ ᱦᱩᱭᱩᱜ ᱠᱟᱱᱟ ᱞᱟᱛᱟᱨ ᱵᱟᱹᱭᱦᱟᱹᱲ ᱞᱮ ᱢᱮᱛᱟᱜᱼᱟ, ᱪᱮᱫᱟᱜ ᱪᱚᱝ ᱚᱲᱟᱜ ᱠᱷᱚᱱ ᱞᱟᱛᱟᱨ ᱥᱮᱫ ᱨᱮ ᱢᱮᱱᱟᱜ ᱛᱟᱞᱮᱭᱟ ᱛᱷᱚᱨ᱾ ᱟᱫᱚ ᱦᱚᱸᱜᱼᱚᱭ ᱚᱸᱰᱮ ᱵᱟᱭᱤᱠ ᱤᱧ ᱫᱚᱦᱚ ᱠᱮᱫᱟ᱾ ᱟᱨ ᱦᱚᱸ ᱚᱸᱰᱮ ᱜᱩᱣᱟᱹ ᱠᱚ ᱨᱚᱦᱚᱭ ᱵᱟᱲᱟ ᱠᱟᱫᱟ᱾ ᱱᱚᱸᱰᱮ ᱫᱚ ᱦᱚᱸᱜᱼᱚᱭ ᱜᱩᱣᱟᱹᱭ ᱨᱚᱦᱚᱭ ᱠᱟᱫᱟ, ᱫᱟᱫᱟᱭ ᱨᱚᱦᱚᱭ ᱠᱟᱫᱟ᱾ ᱟᱫᱚ ᱦᱚᱸᱜᱼᱚᱭ ᱜᱟᱡᱟᱲᱚᱜ ᱠᱟᱱᱟ, ᱟᱫᱚ ᱯᱟᱛᱟ ᱜᱮ ᱵᱟᱹᱱᱩᱜᱼᱟ᱾ ᱤᱧ ᱦᱚᱸ ᱵᱚᱞᱮ ᱜᱩᱣᱟᱹ ᱯᱩᱞᱤᱧ, ᱢᱟᱱᱮ ᱜᱩᱣᱟᱹᱧ ᱛᱚᱯᱟᱣ ᱠᱟᱫᱟ ᱯᱩᱞᱤ ᱵᱮᱱᱟᱣ ᱞᱟᱹᱜᱤᱫ, ᱦᱟᱱᱮ ᱜᱟᱡᱟᱲ ᱛᱷᱟᱠᱟᱣ ᱦᱚᱪᱚ ᱠᱟᱫᱟᱹᱧ᱾ ᱦᱤᱱᱫᱟᱭᱟ, ᱦᱤᱱᱫᱟᱭᱟ᱾ ᱟᱫᱚ ᱦᱚᱸᱜᱼᱚᱭ ᱟᱹᱰᱤ ᱠᱟᱡᱟᱠ ᱤᱧ ᱜᱟᱡᱟᱲ ᱪᱟᱵᱟ ᱦᱚᱪᱚ ᱠᱟᱫᱟ, ᱦᱟᱱᱮ ᱧᱮᱞ ᱯᱮᱥᱮ᱾ ᱟᱫᱚ ᱱᱚᱸᱰᱮ ᱫᱚ ᱚᱠᱟ ᱞᱮᱠᱟ ᱜᱩᱣᱟᱹ ᱫᱚ ᱦᱩᱭᱩᱜᱼᱟ ᱨᱮ? ᱦᱚᱸᱜᱼᱚ ᱚᱸᱰᱮ ᱦᱚᱸᱜᱼᱚᱭ ᱜᱩᱣᱟᱹ ᱨᱟᱠᱟᱵ ᱵᱟᱲᱟᱣ ᱠᱟᱱᱟ, ᱦᱟᱱᱮ ᱛᱷᱚᱲᱟ ᱛᱷᱚᱲᱟ, ᱦᱟᱹᱭ, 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 ᱦᱟᱹᱭ᱾ ᱚᱱᱮ ᱨᱟᱠᱟᱵ ᱧᱚᱜ ᱵᱟᱲᱟᱣ ᱠᱟᱱ ᱜᱮᱭᱟ, ᱦᱟᱱᱮ ᱯᱮ ᱧᱮᱞᱮᱫ ᱠᱟᱱ ᱜᱮᱭᱟ ᱥᱮ, ᱚᱱᱮ, ᱦᱟᱹᱭ, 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 ᱦᱟᱹᱭ᱾ ᱟᱫᱚ ᱛᱚᱯᱟ ᱫᱚ ᱟᱭᱢᱟ ᱰᱷᱮᱨ ᱜᱤᱧ ᱛᱚᱯᱟᱣ ᱠᱟᱫᱟ, ᱟᱨᱦᱚᱸ ᱞᱟᱹᱴᱩ ᱠᱟᱛᱮ ᱦᱟᱸᱜ ᱤᱧ ᱩᱫᱩᱜ ᱟᱵᱚᱱᱟ ᱟᱨᱦᱚᱸ᱾ ᱟᱫᱚ ᱱᱤᱛᱚᱜ ᱫᱚ ᱛᱷᱚᱲᱟ ᱜᱟᱱ ᱠᱟᱹᱢᱤ ᱨᱮᱧ ᱵᱷᱤᱲᱟᱹᱣ ᱞᱮᱱ ᱜᱮ᱾ ᱠᱤᱱ ᱦᱟᱸᱰᱮ ᱵᱟᱨᱭᱟ ᱢᱮᱨᱚᱢ ᱦᱮᱸᱫᱮ ᱦᱮᱸᱫᱮ ᱠᱤᱱ ᱵᱚᱞᱚ ᱠᱟᱱᱟ, ᱟᱫᱚ ᱵᱟᱹᱧ ᱢᱟᱜ ᱜᱚᱡ ᱠᱤᱱᱟ ᱱᱩᱠᱤᱱ ᱫᱚ᱾ ᱦᱮᱸ᱾ ᱦᱮᱸ, ᱛᱚᱵᱮ ᱜᱟᱱᱤᱧ ᱠᱷᱟᱛᱨᱟ ᱠᱮᱫᱟ ᱟᱨ ᱱᱚᱜᱼᱚᱭ ᱟᱹᱰᱤ ᱠᱟᱡᱟᱠ ᱥᱟᱹᱨᱩ ᱦᱚᱸ ᱛᱟᱦᱮᱸ ᱠᱟᱱᱟ, ᱟᱫᱚᱧ ᱤᱫᱤ ᱠᱮᱫᱟ᱾ ᱥᱩᱠᱨᱤ ᱦᱚᱸ ᱢᱮᱱᱟᱜ ᱠᱚ ᱛᱟᱞᱮᱭᱟ, ᱛᱚ ᱢᱤᱫᱴᱮᱡ ᱜᱮ ᱢᱮᱱᱟᱭᱟ᱾ ᱟᱫᱚ ᱦᱚᱸᱜᱼᱚ ᱱᱟ ᱠᱟᱱᱴᱷᱟᱲ ᱡᱟᱝ ᱢᱟ ᱟᱹᱣᱨᱤᱧ ᱨᱚᱦᱚᱭᱟ᱾ ᱦᱮᱸ, ᱱᱤᱛᱤᱧ ᱞᱟᱸᱜᱟ ᱴᱷᱤᱠ ᱠᱟᱱᱟ, ᱟᱨᱦᱚᱸ ᱩᱯᱟᱹᱭ ᱵᱟᱹᱱᱩᱜᱼᱟ, ᱱᱤᱛ ᱜᱤᱧ ᱨᱚᱦᱚᱭ ᱠᱟᱜ ᱞᱮᱜᱮ ᱦᱟᱱᱛᱮ ᱟᱲᱮ ᱟᱲᱮ ᱛᱮ᱾ ᱱᱚᱣᱟ ᱫᱚ ᱦᱚᱸᱜᱼᱚ ᱱᱚᱝᱠᱟ ᱱᱟᱥᱮ ᱱᱟᱥᱮ ᱜᱷᱟᱰᱞᱟᱜ ᱠᱟᱛᱮ ᱵᱟᱥ ᱵᱷᱚᱨᱟᱣᱟᱜ ᱠᱷᱟᱡ ᱜᱮ ᱱᱚᱣᱟ ᱫᱚ ᱡᱟᱱᱟᱢᱚᱜᱼᱟ᱾ ᱦᱮᱸ, ᱛᱚᱵᱮ ᱜᱟᱭᱥ, ᱜᱩᱰ ᱤᱵᱷᱤᱱᱤᱝ᱾ ᱟᱨ ᱱᱤᱛᱚᱜ ᱫᱚᱧ ᱪᱟᱞᱟᱜ ᱠᱟᱱᱟ ᱵᱚᱞ ᱠᱷᱮᱞᱟ᱾ ᱱᱚᱣᱟ ᱢᱚᱱᱟ ᱵᱷᱤᱛᱨᱤ ᱨᱮ, ᱡᱷᱚᱞᱟ ᱵᱷᱤᱛᱨᱤ ᱨᱮᱫᱚ ᱢᱮᱱᱟᱜᱼᱟ ᱵᱚᱞ᱾ ᱟᱫᱚ ᱫᱮᱞᱟ, ᱱᱤᱛᱚᱜ ᱫᱚ ᱛᱤᱦᱤᱧ ᱫᱚ ᱢᱮᱪ ᱜᱟᱛᱮᱜ ᱠᱚ ᱦᱤᱡᱩᱜ ᱠᱟᱱᱟ ᱦᱟᱱᱛᱮ ᱡᱷᱟᱹᱞ ᱧᱚᱜ ᱥᱮᱫ ᱨᱮᱱ᱾ ᱟᱫᱚ ᱫᱮᱞᱟ ᱵᱚᱱ ᱪᱟᱞᱟᱣ ᱞᱮᱱ ᱜᱮ, ᱢᱮᱪ ᱵᱚᱱ ᱜᱟᱛᱮᱜᱼᱟ᱾ ᱟᱫᱚ ᱦᱮᱸ, ᱛᱚᱵᱮᱧ ᱥᱮᱴᱮᱨᱱᱟ ᱯᱷᱤᱞᱰ ᱛᱮ, ᱟᱨ ᱛᱟᱺᱜᱤ ᱨᱮ ᱢᱮᱱᱟᱜ ᱞᱮᱭᱟ ᱯᱮᱲᱟ ᱠᱚ ᱞᱟᱹᱜᱤᱫ, ᱟᱨ ᱱᱚᱛᱮ ᱩᱱᱠᱩ ᱠᱚᱲᱟ ᱠᱚ ᱥᱟᱯᱲᱟᱜ ᱠᱟᱱ ᱛᱟᱞᱮᱭᱟ᱾ ᱟᱨ ᱦᱚᱸ ᱚᱱᱛᱮ ᱨᱮ ᱦᱚᱸᱜᱼᱚᱭ ᱥᱤᱠᱲᱤ ᱟᱹᱰᱤ ᱢᱚᱡᱽ ᱮ ᱜᱮᱨᱫᱤᱧ ᱠᱟᱱᱟ᱾ ᱟᱫᱚ ᱱᱩᱭ ᱫᱚᱧ ᱦᱟᱱᱮ ᱫᱟᱜ ᱧᱩᱭ ᱞᱟᱹᱜᱤᱫ ᱟᱹᱰᱤ ᱮᱵᱮᱞᱮᱵᱮᱞ ᱢᱮᱱᱟᱜ ᱛᱟᱞᱮᱭᱟ, ᱵᱟᱨᱭᱟ ᱵᱟᱨᱭᱟ ᱴᱮᱝᱠᱤ, ᱧᱩ ᱜᱮ ᱵᱟᱞᱮ ᱧᱩ ᱪᱟᱵᱟ ᱫᱟᱲᱮᱭᱟᱜ ᱠᱟᱱᱟ᱾ ᱟᱨ ᱥᱚᱵᱥᱮ ᱞᱟᱹᱴᱩ ᱩᱛᱟᱹᱨ ᱯᱮᱲᱟ ᱫᱚ ᱦᱟᱹᱱᱤ ᱮᱠᱮᱵᱟᱨᱮ ᱛᱤᱦᱤᱧᱮ ᱥᱮᱴᱮᱨᱚᱜ ᱠᱟᱱᱟ ᱠᱟᱹᱢᱤ ᱫᱤᱥᱚᱢ ᱥᱮᱫ ᱠᱷᱚᱱ᱾ ᱦᱟᱝ? ᱞᱟᱹᱭ ᱢᱮ, ᱵᱮᱥ ᱵᱟᱲᱟ ᱜᱮᱭᱟᱢ? ᱦᱮᱸ, ᱱᱟᱯᱟᱭ ᱵᱟᱲᱟ ᱜᱮ ᱤᱧ ᱫᱚ᱾ ᱟᱯᱮ ᱜᱮ ᱪᱮᱫ ᱞᱮᱠᱟ? ᱛᱟᱹᱯᱤᱥ, ᱛᱟᱹᱯᱤᱥ ᱜᱮᱭᱟᱞᱮ᱾ ᱢᱟ ᱛᱚᱵᱮ᱾ ᱦᱮᱸ᱾ ᱫᱩᱲᱩᱵ ᱴᱷᱤᱠ ᱠᱟᱛᱮ ᱜᱮ᱾ ᱦᱟᱭ, ᱡᱚᱦᱟᱨ ᱜᱮ᱾ ᱡᱩᱢ ᱠᱟᱜ ᱛᱟᱦᱮᱱᱤᱧ, ᱵᱟᱝ ᱦᱩᱭ ᱞᱮᱱᱟ᱾ ᱛᱚᱵᱮ ᱠᱷᱟᱱ ᱠᱷᱮᱞᱟ ᱞᱮ ᱮᱦᱚᱵ ᱞᱟᱹᱜᱤᱫ᱾ ᱦᱟᱹᱱᱤ ᱦᱟᱸᱰᱮ ᱛᱟᱞᱟᱨᱮ ᱟᱨᱟᱜ ᱜᱮ ᱦᱚᱨᱚᱜ ᱠᱟᱜ, ᱩᱱᱤ ᱫᱚ ᱤᱧ ᱠᱟᱱᱟ᱾ ᱟᱫᱚ ᱢᱟ ᱛᱷᱚᱲᱟ ᱜᱟᱱ ᱧᱮᱞ ᱛᱟᱵᱚᱱ ᱯᱮ᱾ ᱡᱩᱢ ᱨᱮᱫᱚ ᱤᱭᱟᱹ ᱴᱟᱹᱣᱠᱟᱹ, ᱡᱩᱢ ᱨᱮ ᱛᱤ ᱫᱚᱦᱚ ᱠᱟᱢ᱾ ᱟᱹᱰᱤ ᱡᱤᱞᱤᱧ ᱨᱮ ᱵᱟᱝ᱾ ᱮᱭ, ᱢᱳᱵᱟᱭᱤᱞ ᱭᱟ, ᱢᱟᱛᱷᱟᱭ᱾ ᱜᱳᱞ, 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 ᱜᱳᱞ᱾ ᱟᱫᱚ ᱱᱚᱝᱠᱟ ᱜᱮᱞᱮ ᱠᱷᱮᱞᱟ ᱠᱮᱫᱟ᱾ ᱟᱨ ᱱᱩᱠᱩ ᱮᱜᱮᱱᱥᱴ ᱠᱚᱫᱚ ᱠᱚ ᱛᱟᱦᱮᱸ ᱠᱟᱱᱟ ᱦᱟᱱᱟ ᱵᱚᱜᱟᱯᱟᱱᱤ ᱥᱮᱫ ᱨᱮᱱ, ᱢᱟᱱᱮ ᱠᱟᱞᱮᱠᱥᱚᱱ ᱠᱟᱛᱮ ᱠᱚ ᱦᱮᱡ ᱞᱮᱱᱟ᱾ ᱟᱫᱚ ᱠᱷᱮᱞᱟ ᱫᱚ ᱟᱹᱰᱤ ᱢᱚᱡᱽ ᱜᱮ ᱪᱟᱞᱟᱣᱱᱟ᱾ ᱟᱫᱚ ᱦᱟᱯ ᱴᱟᱭᱤᱢ ᱞᱟᱦᱟᱨᱮ ᱟᱞᱮ ᱵᱟᱨᱭᱟ ᱞᱮ ᱜᱳᱞ ᱞᱟᱦᱟ ᱞᱮᱫᱟ᱾ ᱛᱟᱭᱱᱚᱢ ᱛᱮ ᱦᱟᱯ ᱴᱟᱭᱤᱢ ᱛᱟᱭᱱᱚᱢ ᱚᱱᱟ ᱩᱱᱠᱩ ᱵᱟᱱᱟᱨ ᱜᱳᱞ ᱠᱚ ᱨᱩᱣᱟᱹᱲ ᱠᱮᱫᱟ᱾ ᱛᱚᱵᱮ ᱱᱚᱝᱠᱟ ᱜᱮ ᱠᱷᱮᱞᱟ ᱫᱚ ᱪᱟᱵᱟᱭᱮᱱᱟ᱾ ᱟᱨ ᱢᱟ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱱᱚᱰᱮ ᱜᱮ, ᱡᱚᱛᱚ ᱠᱚ ᱡᱚᱦᱟᱨ᱾